ᱵᱤᱴᱤ ᱩᱠᱩᱨᱤᱡ? ᱢᱟᱥᱮ, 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 ᱩᱠᱩᱨᱤᱡ ᱪᱮᱫ ᱱᱟᱹᱲᱤ? ᱜᱮᱫ ᱟᱞᱟᱝ᱾ ᱟᱜᱼᱥᱟᱨ ᱛᱮᱨᱟᱝ ᱠᱮᱫ ᱞᱮᱠᱟ ᱯᱩᱨᱟᱹ ᱡᱚᱥ ᱜᱮ ᱛᱮᱨᱟᱝ ᱩᱛᱟᱹᱨ ᱠᱮᱫ ᱫᱚ, ᱵᱟᱵᱟ ᱨᱮ᱾ ᱯᱩᱭᱞᱩ ᱥᱚᱴ ᱜᱮ ᱱᱩᱱᱟᱹᱜ ᱯᱟᱨᱯᱷᱮᱠᱴ ᱥᱚᱴ ᱮ ᱮᱢ ᱠᱮᱜᱼᱟ, ᱵᱟᱵᱟ ᱨᱮ᱾ ᱟᱹᱰᱤ ᱢᱚᱡᱽ᱾ ᱟᱨ ᱤᱧ ᱪᱮ ᱵᱟᱹᱧ ᱥᱚᱪ ᱞᱮᱫ ᱛᱟᱦᱮᱸᱫ, ᱤᱧ ᱟᱭᱳ ᱦᱚᱸ ᱱᱩᱱᱟᱹᱜ ᱢᱚᱡᱽ ᱮ ᱠᱚᱢᱮᱰᱤ ᱫᱟᱲᱮᱭᱟᱜ ᱛᱟᱦᱮᱸᱫ᱾ ᱱᱟᱦᱟᱜ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱱᱟᱦᱟᱜ ᱟᱵᱚᱣᱟᱜ ᱴᱮᱞᱚᱨᱤᱝ ᱨᱩᱢ ᱠᱟᱱ ᱛᱟᱵᱚᱱᱟ᱾ ᱱᱚᱰᱮ ᱟᱭᱳ ᱡᱮᱠᱮᱴ ᱤᱧ ᱥᱤᱞᱟᱹᱭ ᱠᱟᱫᱮᱭᱟ ᱱᱚᱝᱠᱟ᱾ ᱟᱨ ᱱᱚᱣᱟ ᱫᱚ ᱱᱚᱝᱠᱟ ᱫᱮᱠᱷᱟᱣ ᱛᱮᱫᱚ ᱱᱟᱜ ᱵᱮᱥ ᱵᱟᱝ ᱧᱮᱞᱚᱜᱼᱟ, ᱟᱭᱳ ᱜᱮᱵᱚᱱ ᱦᱚᱨᱚᱜ ᱦᱚᱪᱚᱭᱟ, ᱟᱡᱟᱜ ᱦᱚᱲᱢᱚ ᱨᱮᱜᱮ ᱱᱟᱜ ᱵᱚᱱ ᱧᱮᱞᱟ ᱪᱮᱫ ᱞᱮᱠᱟ ᱡᱮᱠᱮᱴ ᱦᱚᱨᱚᱜ ᱠᱟᱛᱮ ᱧᱮᱞᱚᱜ ᱠᱟᱱᱟ, ᱦᱮᱸ ᱥᱮ, ᱪᱮᱫ ᱞᱮᱠᱟ ᱢᱟᱱᱮ ᱯᱷᱤᱱᱤᱥᱤᱝ ᱦᱤᱡᱩᱜ ᱠᱟᱱᱟ ᱥᱮ ᱵᱟᱝᱟ, ᱵᱮᱥ ᱧᱮᱞᱚᱜ ᱠᱟᱱᱟ ᱥᱮ ᱵᱟᱝᱟ ᱤᱧᱟᱹᱜ ᱥᱤᱞᱟᱹᱭ᱾ ᱡᱩᱫᱤ ᱱᱟᱜ ᱵᱮᱥ ᱥᱤᱞᱟᱹᱭ ᱫᱟᱲᱮᱭᱟᱜ ᱠᱟᱱ ᱛᱟᱵᱚᱱᱟᱹᱧ, ᱮᱱᱠᱷᱟᱱ ᱫᱚ ᱟᱯᱮ ᱠᱚᱦᱚᱸ ᱱᱟᱜ ᱤᱢᱟᱹᱧ ᱛᱟᱵᱚᱱ ᱯᱮ, ᱦᱳᱭ, ᱠᱟᱹᱢᱤ ᱵᱟᱲᱟ ᱟᱯᱮᱭᱟᱹᱧ ᱥᱮ ᱵᱟᱝ᱾ ᱪᱟᱠᱷᱟ ᱠᱟᱛᱮ ᱩᱛᱩᱭᱮᱫᱼᱟ ᱞᱮ ᱵᱚᱭᱦᱟ᱾ ᱦᱮᱲᱮᱢ ᱜᱮ ᱠᱷᱟᱱ ᱡᱮᱛᱮ ᱟᱭᱳᱭ ᱢᱮᱱᱟ, "ᱱᱚᱣᱟ ᱠᱚ ᱩᱛᱩ ᱪᱟᱵᱟ ᱠᱟᱨᱟ ᱠᱚᱫᱚ᱾" ᱚᱱᱟᱛᱮ ᱤᱧ ᱫᱚ ᱪᱟᱠᱷᱟᱧ ᱪᱷᱩᱴᱟᱹᱣ ᱟᱠᱟᱱᱟ᱾ ᱦᱮᱲᱮᱢ ᱜᱮᱭᱟ᱾ ᱱᱩᱱᱟᱹᱜ ᱜᱮᱫ ᱡᱟᱣᱨᱟ ᱠᱟᱜᱼᱟᱭ ᱱᱚᱜᱼᱚᱭ᱾ ᱱᱚᱣᱟ ᱫᱚ ᱱᱟᱦᱟᱜ ᱠᱟᱯᱟᱴ ᱥᱤᱞᱯᱤᱧ ᱛᱟᱞᱮ᱾ ᱦᱟᱛᱚᱢᱮ ᱪᱷᱩᱴᱟᱹᱣ ᱟᱠᱟᱱᱟ ᱱᱟᱦᱟᱜ, ᱱᱚᱣᱟ ᱠᱟᱯᱟᱴ ᱡᱷᱤᱡ ᱠᱟᱱᱟᱭ᱾ ᱛᱟᱨ ᱱᱟᱦᱟᱜ ᱠᱩᱢᱟᱹᱝ ᱛᱟᱞᱮ ᱴᱚᱵᱚ ᱴᱚᱵᱚᱭ ᱛᱤᱸᱜᱩ ᱟᱠᱟᱱᱟ ᱱᱟᱦᱟᱜ᱾ ᱱᱩᱭ ᱵᱟᱹᱭ ᱛᱮ ᱟᱬᱜᱚ ᱦᱩᱭᱩᱜ ᱠᱟᱱᱟ ᱟᱞᱮᱭᱟᱜ ᱱᱚᱣᱟ ᱢᱩᱨᱢᱩ ᱵᱟᱹᱠᱷᱩᱞ ᱨᱮ, ᱥᱚᱨᱤ, ᱥᱚᱨᱤ, ᱢᱩᱨᱢᱩ ᱵᱟᱲᱜᱮ ᱨᱮ ᱟᱬᱜᱚ ᱦᱩᱭᱩᱜ ᱠᱟᱱᱟ ᱵᱚᱭᱦᱟ᱾ ᱱᱤᱛᱚᱜ ᱫᱚ ᱵᱟᱹᱭ ᱵᱟᱹᱭ ᱛᱮ ᱧᱮᱞ ᱠᱟᱛᱮ ᱠᱩᱢᱟᱹᱝ᱾ ᱢᱟᱨ, ᱪᱚᱞᱚ, ᱟᱞᱚᱢ ᱛᱷᱤᱠᱚᱲ ᱛᱷᱚᱠᱚᱲ ᱵᱟᱲᱟᱭᱟ, ᱦᱤᱡᱩᱜ ᱢᱮ, ᱦᱤᱡᱩᱜ ᱢᱮ᱾ ᱫᱮ, ᱟᱨ ᱤᱧ ᱱᱚᱛᱮᱢ ᱯᱷᱟᱱᱴᱤ ᱞᱤᱧᱟ᱾ ᱳ, ᱱᱚᱜᱼᱚᱭ ᱛᱟᱞᱮ ᱟᱞᱮᱭᱟᱜ ᱯᱟᱲ ᱠᱟᱱᱟ ᱱᱚᱣᱟ ᱫᱚ᱾ ᱡᱟᱦᱟᱱᱟᱜ ᱜᱮᱯᱮ ᱵᱷᱟᱹᱵᱤ ᱫᱟᱲᱮᱭᱟᱜ, ᱵᱟᱲᱜᱮ ᱟᱨ ᱵᱟᱝᱠᱷᱟᱱ ᱯᱟᱲ᱾ ᱟᱨ ᱱᱚᱜᱼᱚ ᱱᱚᱣᱟ ᱫᱚ ᱱᱟᱦᱟᱜ ᱠᱳᱞᱠᱟᱛᱟ ᱜᱟᱹᱨᱩᱱᱰᱤ ᱠᱟᱱᱟ, ᱧᱮᱞ ᱴᱷᱤᱠᱟᱹ ᱟᱯᱮ ᱵᱮᱥ ᱪᱮᱨᱚᱠ᱾ ᱱᱩᱭ ᱠᱟᱹᱬᱤ ᱞᱩᱠᱷᱤ ᱫᱚ᱾ ᱱᱚᱜᱼᱚᱭ ᱧᱮᱞ ᱯᱮ, ᱛᱤᱱᱟᱹᱜ ᱢᱚᱡᱽ ᱧᱮᱞᱚᱜ ᱠᱟᱱᱟ᱾ ᱱᱚᱣᱟ ᱠᱚᱫᱚ ᱥᱟᱱᱟᱢ ᱠᱳᱞᱠᱟᱛᱟ ᱜᱟᱹᱨᱩᱱᱰᱤ ᱟᱲᱟᱜ ᱠᱟᱱᱟ᱾ ᱱᱚᱣᱟ ᱠᱚ᱾ ᱟᱨᱦᱚᱸ ᱱᱟᱰᱮ ᱠᱟᱞᱠᱟᱛᱟ ᱜᱟᱹᱨᱩᱱᱰᱤ ᱟᱲᱟᱜ ᱢᱟᱨ᱾ ᱭᱟ, ᱜᱚᱴᱟ ᱜᱮ ᱠᱳᱞᱠᱟᱛᱟ ᱜᱟᱹᱨᱩᱱᱰᱤ ᱫᱚ᱾ ᱚᱱᱟ ᱫᱚ ᱫᱩᱫᱷᱤ ᱞᱚᱴᱟ ᱥᱮ ᱪᱩᱴᱤᱭᱟᱹ ᱞᱩᱛᱩᱨ? ᱱᱚᱣᱟ ᱫᱚ ᱪᱩᱴᱤᱭᱟᱹ ᱞᱩᱛᱩᱨ᱾ ᱥᱟᱨᱜᱟ ᱞᱩᱛᱩᱨ ᱫᱚ? ᱦᱳᱭ, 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 ᱱᱟᱜᱼᱟᱭ ᱱᱤᱡ ᱵᱚᱭᱦᱟ ᱥᱟᱨᱜᱟ ᱞᱩᱛᱩᱨ᱾ ᱵᱚᱭᱦᱟ, ᱱᱚᱣᱟ ᱫᱚ ᱟᱞᱮ ᱥᱮᱫᱟᱜ ᱥᱟᱨᱜᱟ ᱞᱩᱛᱩᱨ ᱵᱚᱭᱦᱟ, ᱠᱚᱢᱮᱰᱤ ᱟᱹᱧ᱾ ᱡᱩᱫᱤ ᱪᱮᱫ ᱠᱚ ᱧᱩᱛᱩᱢ ᱛᱟᱦᱮᱸ ᱠᱚᱜᱼᱟ, ᱢᱮᱱᱠᱷᱟᱱ ᱫᱚ ᱤᱠᱟᱹ ᱠᱟᱹᱧ ᱯᱮ, ᱤᱧ ᱫᱚ ᱠᱚᱢᱮᱰᱤ ᱛᱮᱜᱮᱧ ᱢᱮᱱᱮᱫᱼᱟ ᱥᱟᱨᱜᱟ ᱞᱩᱛᱩᱨ, ᱵᱟᱠᱷᱟᱱ ᱱᱟᱜ ᱯᱮ ᱮᱜᱮᱨᱤᱧᱟ, ᱨᱳᱥᱴᱤᱧᱟ ᱯᱮ ᱱᱟᱜ ᱯᱩᱨᱟᱹ, ᱯᱩᱨᱟᱹ ᱱᱟᱜ ᱚᱠᱟ ᱠᱚ ᱥᱮᱱ ᱤᱧ ᱫᱟᱹᱲ ᱜᱚᱫ ᱠᱟᱜᱼᱟ᱾ ᱟᱨᱦᱚᱸ ᱟᱹᱰᱤ ᱪᱚᱨᱚᱠᱟᱜ ᱡᱤᱱᱤᱥᱤᱧ ᱧᱟᱢ ᱟᱠᱟᱫ ᱛᱟᱵᱚᱱᱟ, ᱱᱚᱜᱼᱚ ᱱᱟ ᱫᱚ ᱦᱩᱭᱩᱜ ᱠᱟᱱᱟ ᱠᱟᱫᱟᱢ ᱡᱚ᱾ ᱚᱱᱟ ᱫᱚ ᱧᱩᱨ ᱟᱠᱟᱱᱟ ᱞᱟᱛᱟᱨ ᱨᱮ, ᱚᱱᱟᱛᱮ ᱛᱟᱨᱟ ᱫᱚ ᱱᱤᱫᱤᱨ ᱜᱚᱫ ᱟᱠᱟᱫ ᱠᱚ᱾ ᱳᱦᱳ, ᱱᱚᱜᱼᱚᱭ ᱤᱧᱤᱡ ᱵᱚᱭᱦᱟ, ᱤᱧ ᱫᱚ ᱮᱴᱟᱜ ᱥᱮᱱ ᱤᱧ ᱠᱚᱭᱚᱜ ᱵᱟᱲᱟᱭᱮᱜᱼᱟ᱾ ᱱᱚᱜᱼᱚᱭ ᱤᱧᱤᱡ ᱠᱟᱫᱟᱢ ᱫᱟᱨᱮ ᱛᱟᱞᱮ, ᱧᱮᱞ ᱯᱮ, ᱢᱟ ᱧᱮᱞ ᱯᱮ, ᱢᱟ ᱧᱮᱞ ᱯᱮ, ᱰᱚᱧ ᱰᱚᱧ, ᱦᱟᱱᱮ ᱟᱹᱰᱤ ᱩᱥᱩᱞ ᱤᱧᱟᱹᱜ ᱵᱚᱦᱚᱜ ᱪᱮᱛᱟᱱ ᱨᱮ, ᱧᱮᱞ ᱧᱟᱢ ᱠᱮᱜᱼᱟ ᱯᱮ? ᱱᱟ ᱞᱟᱜᱽ ᱵᱷᱟᱜᱽ ᱯᱟᱞᱮᱱ ᱫᱩᱭ ᱢᱚᱦᱚᱞᱟ ᱠᱚᱴᱷᱟ ᱜᱷᱚᱨᱚ ᱩᱱᱟᱹᱜ ᱩᱥᱩᱞ ᱦᱩᱭᱩᱜ ᱟᱹᱱᱤᱡ ᱱᱚᱣᱟ ᱫᱚ᱾ ᱡᱟᱦᱟᱸᱭ ᱫᱚ ᱵᱟᱝᱟ, ᱤᱧ ᱠᱩᱢᱟᱹᱝ ᱨᱤᱱᱤᱡ ᱟᱯᱟᱛ ᱛᱮᱫ ᱮ ᱨᱚᱦᱚᱭ ᱟᱠᱟᱫ ᱱᱚᱣᱟ ᱫᱚ᱾ ᱵᱟᱨᱭᱟ ᱯᱤᱲᱦᱤ ᱥᱮ ᱟᱢ ᱜᱮ? ᱮᱦᱮ, ᱥᱚᱨᱤ, ᱵᱷᱩᱞ ᱮᱱᱟ, ᱵᱷᱩᱞ ᱮᱱᱟ᱾ ᱟᱡ ᱜᱮ, ᱟᱡ ᱜᱮ, ᱚᱛᱮ, ᱟᱡ ᱜᱮ, ᱟᱡ ᱜᱮ ᱨᱚᱦᱚᱭ ᱟᱠᱟᱫ, ᱟᱡ ᱜᱮ, ᱠᱩᱢᱟᱹᱝ ᱜᱮ ᱨᱚᱦᱚᱭ ᱟᱠᱟᱫ᱾ ᱟᱨ ᱚᱱᱟ ᱫᱚ ᱠᱩᱝᱠᱤ ᱞᱮᱠᱟ᱾ ᱵᱟᱦᱟ ᱵᱟᱜᱟᱱ ᱛᱟᱞᱟᱨᱮ ᱡᱚᱠᱷᱚᱱ ᱜᱟᱛᱮᱢ ᱵᱚᱞᱚᱜᱼᱟ, ᱤᱧᱟᱹᱜ ᱢᱩᱴᱷᱟᱹᱱ ᱜᱮ ᱡᱷᱟᱞᱠᱟᱣᱟ ᱢᱟ᱾ ᱵᱟᱦᱟ ᱵᱟᱜᱟᱱ ᱛᱟᱞᱟᱨᱮ ᱡᱚᱠᱷᱚᱱ ᱜᱟᱛᱮᱢ ᱵᱚᱞᱚᱜᱼᱟ, ᱤᱧᱟᱹᱜ ᱚᱱᱟ ᱜᱚᱜ ᱠᱚᱛᱮ ᱜᱮ ᱛᱷᱚᱲᱟᱧ ᱪᱟᱵᱟ ᱪᱟᱵᱟ ᱟᱠᱟᱱᱟ ᱵᱟᱝ? ᱛᱮᱦᱮᱧ ᱧᱮᱞ ᱧᱟᱢᱚᱜ ᱠᱟᱱ ᱜᱮᱭᱟ᱾ ᱧᱮᱞ ᱦᱚᱪᱚ ᱦᱚᱸ᱾ ᱦᱚᱸ, ᱧᱮᱞᱚᱜ ᱢᱮᱥᱮ᱾ ᱪᱮᱫ ᱪᱤᱠᱟᱹᱭᱮᱱᱟ? ᱢᱟ ᱮᱱᱟ ᱟᱡ ᱫᱚ ᱟᱫᱚ ᱞᱟᱡᱟᱣ ᱜᱚᱫᱚᱜ ᱠᱟᱱ ᱪᱚ, ᱪᱤᱠᱟᱹ ᱜᱚᱫᱚᱜ ᱠᱟᱱ ᱪᱚᱝ᱾ ᱵᱟᱲᱟᱭᱟᱢ ᱥᱮ ᱵᱟᱝᱟ, ᱢᱟᱨᱰᱤ ᱵᱟᱠᱷᱩᱞᱮ ᱨᱳᱥᱴ ᱞᱟᱜ ᱞᱟᱝᱟ ᱢᱮᱱᱛᱮ᱾